ᱠᱷᱚᱡᱟᱜ ᱦᱤᱡᱩᱜ ᱢᱮ, ᱱᱚᱛᱮ ᱠᱷᱚᱡᱟᱜ ᱜᱮ ᱪᱚᱨᱚᱠ ᱢᱟ ᱧᱮᱧᱮᱞ ᱠᱟᱱᱟ᱾ ᱳ ᱢᱟᱭ ᱜᱚᱰ᱾ ᱟᱨ ᱪᱚᱠᱞᱮᱴ ᱫᱚ ᱠᱷᱟᱱ ᱧᱚᱜ ᱠᱚᱢᱮ᱾ ᱱᱚᱣᱟ ᱨᱮ ᱤᱧ ᱫᱤᱫᱤ ᱟᱹᱜᱩ ᱠᱟᱫᱤᱧᱟ, ᱟᱹᱰᱤ ᱪᱮᱫ ᱪᱚᱠᱞᱮᱴ ᱠᱟᱱᱟ? ᱞᱟᱠᱴᱳᱡᱮᱱ᱾ ᱞᱟᱠᱴᱳᱡᱮᱱ ᱪᱚᱠᱞᱮᱴ ᱟᱹᱰᱤ ᱪᱚᱨᱚᱠ ᱵᱩᱡᱷᱟᱹᱜ ᱠᱟᱱᱟ᱾ ᱞᱟᱦᱟ ᱨᱮᱛᱤᱧ ᱡᱚᱢ ᱟᱠᱟᱫ, ᱚᱱᱟ ᱠᱷᱟᱹᱛᱤᱨ ᱤᱧ ᱴᱷᱤᱠᱟᱹᱭᱟ ᱡᱮ ᱟᱹᱰᱤ ᱪᱚᱨᱚᱠ ᱵᱩᱡᱷᱟᱹᱜ ᱠᱟᱱᱟ᱾ ᱥᱟᱹᱨᱤ ᱥᱚᱛᱚ ᱠᱟᱛᱷᱟ᱾ ᱢᱟᱥᱮ ᱱᱚᱜᱼᱚ ᱱᱟ ᱤᱧ ᱛᱚᱵᱮ ᱨᱟᱲᱟᱭᱤᱧ ᱢᱮ, ᱤᱧ ᱦᱚᱧ ᱡᱚᱢ ᱜᱚᱫᱟ᱾ ᱱᱮ᱾ ᱱᱚᱣᱟ ᱫᱚ ᱞᱟᱠᱴᱳᱡᱮᱱ ᱜᱮ, ᱟᱹᱞᱤᱧᱟᱜ ᱞᱟᱠᱴᱳᱡᱮᱱ ᱠᱟᱱᱟ᱾ ᱟᱢ ᱩᱥᱩᱞ ᱜᱮᱭᱟ ᱥᱮ ᱪᱮᱫ? ᱵᱟᱝᱟ, ᱵᱟᱝ ᱜᱤᱭᱟᱹᱧ᱾ ᱟᱫᱚ ᱱᱟᱦᱟᱜ ᱠᱟᱛᱮᱧ ᱜᱟᱛᱮ ᱥᱟᱵ ᱢᱮ ᱫᱚ᱾ ᱱᱟᱥᱮ ᱛᱟᱦᱞᱮ ᱥᱚᱡᱷᱮ ᱞᱟᱝ ᱛᱤᱸᱜᱩ ᱜᱚᱫᱚᱜᱼᱟ᱾ ᱵᱟᱝᱟ, ᱤᱧ ᱜᱤᱧ ᱩᱥᱩᱞᱟ, ᱤᱧ ᱫᱚ ᱚᱯᱟ ᱠᱟᱱ ᱫᱚᱧ᱾ ᱟᱫᱚ ᱤᱧ ᱫᱤᱫᱤ ᱠᱟᱱ ᱫᱚᱢ, ᱟᱫᱚ ᱤᱧ ᱫᱤᱫᱤ ᱢᱟᱲᱟᱝ ᱟᱫᱚ ᱟᱢ ᱫᱚ ᱥᱚᱠᱛᱚᱢ ᱮᱥᱮᱞᱟ ᱥᱮ, ᱚᱱᱟᱛᱮ ᱯᱩᱸᱰ ᱫᱷᱟᱨᱟ ᱜᱮᱢ ᱧᱮᱞᱚᱜ ᱠᱟᱱᱟ, ᱤᱧ ᱫᱚ ᱦᱮᱸᱫᱮ ᱫᱷᱟᱨᱟ᱾ ᱵᱟᱝᱟ, ᱤᱧ ᱫᱚ ᱵᱟᱝ ᱮᱥᱮᱞᱟᱹᱧ, ᱟᱢ ᱦᱚᱸᱢ ᱮᱥᱮᱞ ᱜᱮᱭᱟ᱾ ᱫᱮ᱾ ᱱᱮ, ᱟᱯᱮ ᱥᱟᱨᱮᱡ ᱤᱧ᱾ ᱟᱯᱮ ᱢᱟᱲᱟᱝ ᱛᱟᱨᱯᱚᱨᱮ ᱟᱞᱮ᱾ ᱟᱭᱳ ᱵᱩᱡᱷᱟᱹᱜ ᱠᱟᱱᱟ ᱯᱟᱨᱟ, ᱟᱞᱮ ᱥᱮᱱ ᱫᱚ ᱥᱚᱠᱛᱚ ᱨᱟᱵᱟᱝ ᱠᱟᱱᱟ᱾ ᱟᱞᱮ ᱥᱮᱱ ᱫᱚ ᱥᱚᱠᱛᱚ ᱨᱟᱵᱟᱝ ᱠᱟᱱᱟ, ᱟᱯᱮ ᱥᱮᱱ ᱫᱚ ᱨᱟᱵᱟᱝ ᱠᱟᱱᱟ ᱥᱮ ᱵᱟᱝᱟ? ᱪᱚᱠᱞᱮᱴ ᱪᱮᱫ ᱞᱮᱠᱟ ᱠᱚ ᱡᱚᱢᱟ? ᱪᱚᱠᱞᱮᱴ ᱪᱚᱯᱚᱡ ᱪᱚᱯᱚᱡ ᱠᱚ ᱡᱚᱢᱟ ᱥᱮ? ᱠᱤᱱᱛᱩ ᱤᱧ ᱢᱟ ᱛᱚᱜᱚᱡ ᱟᱛᱮᱧ ᱡᱚᱢ ᱠᱮᱜᱼᱟ᱾ ᱛᱚᱜᱚᱡ ᱠᱟᱛᱮ ᱜᱮ᱾ ᱟᱨ ᱟᱹᱰᱤ ᱫᱤᱱ ᱵᱟᱫ ᱯᱚᱨᱮ ᱛᱮᱦᱮᱧ ᱵᱞᱚᱜ ᱤᱧ ᱵᱮᱱᱟᱣ ᱠᱟᱜᱼᱟ᱾ ᱜᱷᱟᱱᱴᱟᱜᱷᱟᱹᱴᱤ 15-16 ᱫᱤᱱ ᱜᱟᱱ ᱦᱩᱭᱱᱟ ᱯᱟᱞᱮᱱ ᱵᱞᱚᱜ ᱵᱟᱹᱧ ᱟᱹᱜᱩ ᱠᱟᱜᱼᱟ᱾ ᱟᱨ ᱵᱮᱥᱛᱚ ᱫᱷᱟᱨᱟ ᱨᱮᱢ ᱛᱟᱦᱮᱱ ᱠᱟᱱᱟ ᱥᱮ? ᱯᱩᱨᱟᱹ ᱵᱮᱥᱛᱚ ᱨᱤᱧ ᱛᱟᱦᱮᱱ ᱠᱟᱱ, ᱢᱟᱱᱮ ᱠᱷᱟᱹᱞᱤᱧ ᱵᱮᱨᱮᱫ ᱠᱟᱹᱱᱟᱹᱧ, ᱫᱟᱠᱟ ᱩᱛᱩᱧ ᱪᱚᱸᱫᱟᱭᱮᱜᱼᱟ, ᱛᱩᱯᱩ ᱯᱷᱟᱨᱪᱟᱹᱜ ᱠᱟᱹᱱᱟᱹᱧ, ᱡᱚᱢᱮᱜ ᱟᱹᱧ, ᱪᱟᱞᱟᱜ ᱠᱟᱹᱱᱟᱹᱧ᱾ ᱚᱸᱰᱮ ᱦᱚᱸ ᱥᱤᱞᱟᱹᱭ, ᱜᱟᱛᱮ ᱠᱚ ᱡᱮᱛᱮ ᱠᱚ ᱵᱟᱹᱜᱤ ᱪᱟᱵᱟ ᱟᱠᱟᱫᱤᱧᱟ, ᱤᱧ ᱥᱩᱢᱩᱝ ᱵᱮᱥ ᱵᱟᱹᱧ ᱵᱩᱡᱷᱟᱹᱜᱼᱟ᱾ ᱚᱱᱟ ᱠᱷᱟᱹᱛᱤᱨ ᱛᱮ ᱵᱤᱨ ᱥᱩᱨ ᱫᱷᱟᱨᱟᱢ ᱦᱤᱡᱩᱜ ᱠᱟᱱᱟ ᱱᱮᱛᱟᱨ ᱫᱚ᱾ ᱦᱮᱸ, ᱱᱮᱛᱟᱨ ᱢᱟᱱᱮ ᱤᱭᱟᱹ ᱫᱤᱱ ᱦᱚᱸ ᱦᱩᱰᱤᱧ ᱜᱮᱭᱟ ᱥᱮ, ᱚᱱᱟ ᱠᱷᱟᱹᱛᱤᱨ ᱛᱮ᱾ ᱛᱮᱦᱮᱧ ᱫᱚᱧ ᱩᱛᱩ ᱠᱟᱜᱼᱟ ᱵᱟᱦᱟ ᱠᱚᱵᱤ, ᱵᱤᱞᱟᱹᱛᱤ ᱟᱨ ᱢᱟᱹᱥᱤ ᱮᱢᱟᱫᱤᱧ ᱛᱟᱦᱮᱸᱫ ᱫᱚ ᱠᱚᱫᱚᱲᱤ ᱢᱤᱫᱴᱟᱝ, ᱚᱱᱟ ᱠᱚᱥᱟᱣ ᱠᱟᱜ ᱟᱹᱧ᱾ ᱟᱢ ᱫᱚ ᱪᱮᱫ ᱮᱢ ᱩᱛᱩ ᱫᱟᱠᱟ ᱠᱟᱜᱼᱟ ᱛᱮᱦᱮᱧ ᱫᱚ? ᱛᱮᱦᱮᱧ ᱫᱚ ᱫᱟᱠᱟ ᱢᱟ ᱪᱟᱣᱞᱮ ᱜᱮᱢ ᱫᱟᱠᱟ ᱞᱮᱫ ᱛᱟᱦᱮᱸᱫ᱾ ᱦᱚᱸ, ᱫᱟᱠᱟ ᱫᱚ ᱪᱟᱣᱞᱮ ᱜᱮ, ᱠᱤᱱᱛᱩ ᱩᱛᱩ ᱫᱚ ᱰᱟᱹᱞᱤ, ᱛᱟᱨᱯᱚᱨᱮ ᱟᱹᱲᱩ, ᱵᱤᱞᱟᱹᱛᱤ, ᱥᱩᱠᱩᱣᱟᱜ᱾ ᱦᱚᱸ, ᱳ ᱢᱟᱭ ᱜᱚᱰ᱾ ᱢᱟᱱᱮ ᱢᱤᱫ ᱫᱤᱱ ᱜᱟᱱ ᱦᱚᱸ ᱩᱛᱩ ᱫᱚ ᱵᱟᱢ ᱮᱢᱟ ᱠᱟᱫᱤᱧᱟ ᱥᱮ? ᱤᱧ ᱦᱚᱸ ᱵᱟᱹᱧ ᱮᱢ ᱠᱟᱫ ᱢᱮᱭᱟ ᱯᱟᱞᱮᱱ, ᱦᱮᱸ? ᱦᱚᱸ᱾ ᱮᱢᱟᱢᱟᱹᱧ ᱱᱟᱜ ᱟᱨ ᱤᱧᱤᱧ ᱮᱢᱟᱢᱟ ᱱᱟᱜ᱾ ᱟᱨ ᱫᱚᱦᱲᱟᱧ ᱩᱛᱩ ᱞᱮᱜᱮ, ᱪᱮᱫ ᱦᱟᱹᱠᱩ ᱠᱚᱧ ᱟᱹᱜᱩ ᱞᱮᱠᱚ ᱜᱮ, ᱟᱫᱚ ᱱᱟᱜ ᱤᱧ ᱮᱢᱟᱢᱟ ᱮᱱ ᱦᱤᱞᱳᱜ᱾ ᱦᱳᱭ᱾ ᱪᱮᱫ ᱮᱢ ᱯᱟᱲᱦᱟᱜ ᱠᱟᱱᱟ? ᱯᱟᱲᱦᱟᱜ ᱠᱟᱹᱱᱟᱹᱧ ᱨᱟᱡᱽᱱᱤᱛᱤ ᱵᱤᱜᱽᱜᱟᱱ᱾ ᱛᱤᱥᱚᱜ ᱛᱟᱯᱮ ᱮᱠᱡᱟᱢ? ᱮᱠᱡᱟᱢ ᱛᱟᱞᱮ ᱦᱩᱭᱩᱜ ᱠᱟᱱᱟ ᱯᱷᱮᱵᱽᱨᱩᱣᱟᱨᱤ᱾ ᱟᱹᱰᱤᱢ ᱠᱩᱥᱤᱜ ᱠᱟᱱᱟ ᱥᱮ? ᱮᱱᱟᱝ ᱪᱮᱫ ᱮᱢ ᱞᱟᱹᱭᱮᱫ ᱛᱟᱦᱮᱸ ᱢᱟᱥᱮ? ᱯᱷᱮᱵᱽᱨᱩᱣᱟᱨᱤ 16᱾ ᱯᱷᱮᱵᱽᱨᱩᱣᱟᱨᱤ 16 ᱨᱮ? ᱳ᱾ ᱦᱮᱸ᱾ ᱛᱟᱞᱮ ᱟᱞᱮᱭᱤᱡ ᱦᱚᱯᱚᱱ ᱢᱟᱹᱭ, ᱱᱩᱭ ᱱᱟᱜ ᱯᱷᱮᱵᱽᱨᱩᱣᱟᱨᱤ 16 ᱨᱮ ᱱᱟᱜ᱾ ᱚᱱᱟ ᱥᱩᱨ᱾ ᱟᱫᱚ? ᱚᱱᱟ ᱥᱩᱨ ᱨᱮᱢ ᱫᱮᱠᱷᱟᱭ᱾ ᱥᱩᱨᱤᱧ ᱫᱮᱠᱷᱟᱣ ᱢᱮ ᱢᱟᱱᱮ ᱵᱮᱥ ᱪᱚᱨᱚᱠ ᱠᱚ ᱴᱷᱤᱠᱟᱹ ᱢᱮᱭᱟ ᱠᱚ, ᱱᱩᱜᱼᱩ ᱱᱤᱛᱟ ᱠᱚ ᱵᱳᱨᱰ ᱮᱠᱡᱟᱢᱮ ᱮᱢᱮᱜᱼᱟ, +2 ᱵᱳᱨᱰ ᱮᱠᱡᱟᱢᱮ ᱮᱢᱮᱜᱼᱟ, ᱚᱱᱟ ᱠᱷᱟᱹᱛᱤᱨ ᱛᱮ ᱥᱩᱨ ᱫᱷᱟᱨᱟ ᱛᱮ᱾ ᱱᱮ ᱟᱨ ᱠᱟᱹᱴᱤᱡ ᱥᱩᱨ ᱧᱚᱜ ᱠᱷᱚᱱᱟᱜ ᱧᱮᱞ ᱯᱮ᱾ ᱫᱮᱠᱷᱟᱣᱟᱹᱧ ᱢᱮ᱾ ᱚᱦᱚ, ᱟᱨ ᱱᱮ ᱯᱮᱨᱟ ᱪᱚᱠᱞᱮᱴ ᱮᱢ ᱡᱚᱢ ᱞᱟᱹᱜᱤᱫ ᱟᱹᱜᱩ ᱠᱟᱜ ᱢᱮ᱾ ᱫᱮ, ᱫᱮ, ᱫᱮ᱾ ᱞᱮᱸᱜᱟ ᱛᱤ ᱛᱤᱧ ᱮᱢᱟᱢ ᱠᱟᱱᱟ, ᱦᱳᱭ᱾ ᱦᱮᱸ᱾ ᱤᱧ ᱫᱚ ᱫᱤᱫᱤ ᱠᱟᱹᱱᱟᱹᱧ ᱫᱚ, ᱞᱮᱸᱜᱟ ᱛᱤᱧ ᱮᱢᱟᱢ ᱠᱟᱱ ᱨᱮᱦᱚᱸ ᱟᱥᱤᱨᱵᱟᱫᱽ ᱫᱚ ᱢᱮᱱᱟᱜ ᱟᱹᱱᱤᱡ᱾ ᱟᱢ ᱫᱚ ᱵᱳᱨᱰ ᱮᱠᱡᱟᱢ ᱨᱮ ᱱᱟᱦᱟᱜ ᱟᱢ ᱫᱚ ᱱᱟᱦᱟᱜ ᱠᱚᱢᱯᱤᱭᱩᱴᱟᱨ ᱟᱹᱜᱩᱭ ᱢᱮ, ᱦᱳᱭ, ᱞᱮᱯᱴᱚᱯ ᱫᱚ ᱵᱟᱝ, ᱠᱚᱢᱯᱤᱭᱩᱴᱟᱨ ᱟᱹᱜᱩᱭ ᱢᱮ᱾ ᱠᱚᱢᱯᱤᱭᱩᱴᱟᱨ ᱱᱤᱦᱟᱹᱛᱤ, ᱠᱚᱢᱯᱤᱭᱩᱴᱟᱨ ᱠᱟᱱᱟ, ᱠᱤᱵᱳᱨᱰ ᱠᱚ, ᱢᱟᱣᱩᱥ ᱠᱚ, ᱟᱨ ᱡᱮᱛᱮᱭᱟᱜ ᱡᱟᱦᱟᱸ ᱡᱟᱹᱛᱤ ᱢᱮᱱᱟᱜ ᱟᱹᱱᱤᱡ ᱱᱟᱦᱟᱜ ᱡᱮᱛᱮ᱾ ᱡᱚᱛᱚ᱾ ᱠᱤᱱᱛᱩ ᱱᱟᱦᱟᱜ ᱠᱚᱢᱯᱤᱭᱩᱴᱟᱨ ᱵᱤᱥᱚᱭ ᱛᱮᱫᱚ ᱵᱮᱥ ᱪᱚᱨᱚᱠ ᱫᱚ ᱵᱟᱹᱧ ᱵᱟᱲᱟᱭᱟ, ᱪᱮ? ᱠᱤᱱᱛᱩ ᱠᱚᱢᱯᱤᱭᱩᱴᱟᱨ ᱡᱩᱫᱤ ᱵᱟᱭ ᱮᱢᱟᱹᱧᱟ ᱢᱮᱱᱠᱷᱟᱱ ᱱᱟᱦᱟᱜ ᱚᱱᱟ ᱟᱡ ᱚᱠᱟᱨᱮ ᱫᱩᱲᱩᱵ ᱠᱟᱱᱟ ᱠᱚ ᱡᱟᱹᱱᱤᱧ ᱠᱚᱞ ᱠᱮᱭᱟ᱾ ᱵᱟᱭ ᱮᱢᱟᱢᱟ ᱢᱮᱱᱠᱷᱟᱱ? ᱦᱚᱣ, ᱴᱷᱤᱠ ᱜᱮᱭᱟ ᱛᱚᱵᱮ᱾ ᱦᱳᱭ, ᱤᱱᱟᱹ ᱜᱮᱛᱚ ᱤᱧ ᱦᱚᱧ ᱢᱮᱱᱮᱫᱼᱟ, ᱚᱱᱟ ᱜᱤᱧ ᱢᱮᱱᱮᱫᱼᱟ᱾ ᱢᱟᱥᱮ ᱞᱟᱹᱭ ᱜᱚᱫ ᱢᱮ ᱚᱠᱟ? ᱢᱟᱜ ᱢᱚᱬᱮ ᱮᱱᱮᱡ᱾ ᱦᱳᱭ᱾ ᱚᱠᱟᱨᱮ? ᱦᱟᱱᱮ ᱯᱚᱰᱟᱰᱤᱦᱟᱹ᱾ ᱯᱚᱰᱟᱰᱤᱦᱟᱹ? ᱦᱳᱭ᱾ ᱟᱢ ᱵᱟᱵᱟ ᱫᱚᱭ ᱪᱟᱞᱟᱣ ᱦᱩᱭ ᱟᱠᱟᱱᱟ, ᱦᱟᱯᱮ ᱟᱹᱞᱤᱧ ᱞᱤᱧ ᱞᱩᱦᱩᱠ ᱟᱹᱞᱤᱧ ᱵᱟᱵᱟᱭ ᱢᱟᱲᱟᱝ ᱠᱟᱱᱟ, ᱟᱹᱞᱤᱧ ᱞᱤᱧ ᱛᱟᱭᱚᱢ ᱮᱱᱟ, ᱛᱟᱨᱯᱚᱨᱮ ᱠᱟᱠᱟ ᱱᱟᱦᱟᱜ ᱯᱟᱸᱡᱟᱭ ᱪᱟᱞᱟᱜ᱾ ᱪᱟᱞᱟᱜ, ᱦᱳᱭ, ᱫᱩ, ᱫᱩ, ᱛᱚᱵᱮ ᱪᱟᱞᱟᱜ ᱵᱮᱱ, ᱤᱧ ᱫᱚ ᱚᱲᱟᱜ ᱤᱧ ᱦᱚᱨᱦᱚ ᱦᱟᱛᱟᱲ, ᱞᱟᱹᱰᱩ ᱟᱹᱜᱩ ᱛᱚᱨᱟᱧ ᱵᱤᱱ᱾ ᱦᱚᱸ, ᱞᱟᱹᱰᱩ᱾ ᱦᱳᱭ᱾ ᱟᱫᱚ ᱭᱳ, 10 ᱴᱟᱠᱟ ᱜᱮ ᱮᱢᱟᱜ ᱞᱤᱧ ᱫᱚ᱾ ᱦᱳᱭ, 10 ᱴᱟᱠᱟ᱾ ᱢᱤᱪᱚᱨ ᱜᱮ, ᱦᱳᱭ, ᱢᱤᱪᱚᱨ ᱜᱮ᱾ ᱟᱫᱚ ᱫᱟᱹᱲ ᱩᱛᱟᱹᱨᱟᱵᱤᱱ ᱯᱟᱞᱮᱱ᱾ ᱫᱚᱠᱛᱟ ᱡᱚᱢ ᱥᱟᱱᱟᱧ ᱠᱟᱱᱟ᱾ ᱢᱟᱥᱮ ᱧᱮᱞ ᱢᱮ ᱟᱨᱚ ᱫᱚᱠᱛᱟ᱾ ᱡᱚᱢ ᱥᱟᱱᱟᱧ ᱫᱚ᱾ ᱟᱠᱚ ᱛᱮᱫᱚ ᱭᱳ ᱵᱟᱹᱧ ᱥᱟᱱᱛᱤᱜ ᱫᱚ, ᱤᱧ ᱫᱚ ᱫᱚᱠᱛᱟ ᱡᱚᱢ ᱥᱟᱱᱟᱧ ᱠᱟᱱᱟ᱾ ᱦᱟᱯᱮ ᱤᱧ ᱫᱚ ᱢᱤᱫ ᱡᱚᱢ ᱠᱚᱨᱮ ᱴᱷᱮᱢᱟ ᱛᱟᱨᱟ ᱡᱚᱢᱟᱜᱼᱟ᱾ ᱡᱟᱦᱟᱱᱟᱜ ᱨᱮᱜᱮ ᱫᱮ᱾ ᱟᱨ ᱱᱩᱠᱤᱱ ᱧᱮᱞ ᱫᱟᱲᱮᱭᱟᱠᱤᱱ ᱠᱟᱱᱟ ᱯᱮ, ᱟᱹᱰᱤ ᱜᱟᱱ ᱠᱤᱱ ᱦᱚᱨᱚᱵᱚᱨᱚᱜ ᱠᱟᱱᱟ ᱱᱤᱛ ᱨᱮᱜᱮ, ᱢᱟᱱᱮ ᱩᱭᱦᱟᱹᱨ ᱴᱷᱤᱠ ᱠᱟᱛᱮ ᱠᱤᱱ ᱪᱟᱞᱟᱜ ᱠᱟᱱᱟ, ᱪᱮᱫ ᱠᱚ ᱫᱚᱨᱠᱟᱨ ᱛᱟᱹᱠᱤᱱ, ᱪᱮᱫ ᱠᱚ ᱵᱟᱝᱟ᱾ ᱦᱳᱭ᱾ ᱟᱹᱞᱤᱧ ᱫᱚ ᱦᱚᱲ ᱠᱚᱥᱟᱢᱩᱫ ᱜᱮ ᱵᱟᱝᱟ᱾ ᱵᱟᱝᱟ, ᱦᱳᱭ, ᱚᱸᱰᱮ ᱫᱚᱠᱛᱟ ᱡᱚᱢ ᱥᱟᱱᱟ ᱢᱮᱭᱟ, ᱪᱮᱫᱟᱜ ᱡᱟᱦᱟᱸᱭ ᱦᱚᱲᱮᱢ ᱠᱚᱭᱮᱭᱟ, ᱯᱟᱞᱮᱱ ᱵᱟᱭ ᱮᱢᱟᱢᱟ, ᱵᱟᱭ ᱤᱫᱤ ᱠᱟᱜᱼᱟ᱾ ᱟᱫᱚ ᱪᱮᱫᱟᱜ ᱚᱱᱟ ᱴᱮᱱᱥᱚᱱ ᱨᱮᱢ ᱵᱚᱞᱚᱱᱟ? ᱦᱳᱭ, ᱦᱳᱭ, ᱟᱹᱞᱤᱧᱟᱜ ᱥᱩᱠ ᱫᱚ, ᱟᱹᱞᱤᱧᱟᱜ ᱤᱪᱪᱷᱟᱹ ᱨᱮᱧ ᱪᱟᱞᱟᱣᱟ᱾ ᱦᱳᱭ, ᱟᱹᱵᱤᱱᱟᱜ ᱤᱪᱪᱷᱟᱹ ᱨᱮ ᱪᱟᱞᱟᱜ ᱵᱤᱱ, ᱟᱹᱵᱤᱱᱟᱜ ᱤᱪᱪᱷᱟᱹ ᱨᱮ ᱮᱱᱮᱡ ᱵᱤᱱ, ᱟᱹᱵᱤᱱᱟᱜ ᱤᱪᱪᱷᱟᱹ ᱨᱮ ᱦᱤᱡᱩᱜ ᱵᱤᱱ᱾ ᱦᱟᱛᱚᱢ ᱵᱩᱰᱷᱤ ᱛᱟᱠᱚ ᱦᱚᱸ ᱢᱮᱱᱟᱜ ᱠᱚᱜᱮᱭᱟ, ᱟᱫᱚ ᱩᱱᱠᱩ ᱴᱷᱮᱱ ᱫᱚ ᱚᱠᱚᱭ ᱵᱚᱞᱚᱱ ᱠᱟᱱᱟ? ᱵᱚᱞᱚᱱ ᱠᱟᱱᱟ, ᱟᱹᱞᱤᱧ ᱫᱚ ᱮᱱᱮᱡ ᱞᱤᱧ ᱪᱟᱞᱟᱜᱼᱟ᱾ ᱟᱫᱚ ᱵᱟᱝ ᱟᱫᱟ ᱟᱠᱟᱱ ᱛᱟᱞᱟᱝᱟ ᱟᱢ ᱦᱚᱸ᱾ ᱞᱟᱝ ᱥᱮᱴᱮᱨᱚᱜ ᱢᱟ, ᱚᱸᱰᱮ ᱫᱚ ᱯᱟᱱ ᱦᱟᱸᱜ ᱞᱟᱝ ᱡᱚᱢᱟ᱾ ᱦᱳᱭ, ᱮᱱᱛᱮ᱾ ᱯᱮ ᱟᱠᱷᱲᱟ ᱜᱮ ᱱᱟᱦᱟᱜ ᱞᱤᱧ ᱮᱱᱮᱡᱼᱟ᱾ ᱢᱟᱛᱨᱚ? ᱦᱳᱭ᱾ ᱟᱫᱚ ᱵᱟᱵᱟ ᱞᱤᱧ ᱧᱮᱞ ᱧᱟᱢᱮᱭᱟ ᱱᱟᱦᱟᱜ, ᱟᱫᱚ ᱟᱹᱞᱤᱧ ᱫᱚᱞᱤᱧ ᱫᱟᱹᱲᱟ ᱛᱟᱭᱱᱚᱢ ᱫᱚ᱾ ᱵᱚᱛᱚᱨ ᱛᱮᱵᱤᱱ ᱫᱟᱹᱲᱟ ᱥᱮ ᱨᱩᱣᱟᱹᱲ ᱦᱤᱡᱩᱜ? ᱵᱟᱝᱟ, ᱟᱫᱚ ᱟᱹᱭᱩᱵᱚᱜ ᱫᱚᱞᱤᱧ ᱵᱟᱹᱫᱽ ᱦᱚᱲ ᱫᱚ᱾ ᱚᱦᱚ᱾ ᱟᱨ ᱚᱠᱚᱭ ᱱᱟᱦᱟᱜ ᱧᱩᱛᱩᱜ ᱫᱚ ᱞᱮ ᱵᱟᱵᱟ ᱫᱚ᱾ ᱦᱳᱭ, ᱢᱟ, ᱦᱳᱭ, ᱦᱳᱭ, ᱦᱳᱭ᱾ ᱫᱟᱹᱲ ᱠᱮᱜᱼᱟ ᱠᱤᱱ ᱦᱟᱹᱱᱠᱤᱱ ᱛᱟᱨᱟ᱾ ᱱᱤᱛᱚᱜ ᱫᱚ ᱮᱸᱰᱮ ᱚᱱᱟ 15 ᱢᱤᱱᱤᱴ ᱜᱟᱱ ᱱᱟᱦᱟᱜ ᱠᱤᱱ ᱛᱟᱲᱟᱢᱟ, ᱤᱱᱟᱹᱜ ᱛᱮᱜᱮ ᱠᱤᱱ ᱥᱮᱴᱮᱨ ᱜᱚᱫᱟ ᱱᱟᱦᱟᱜ᱾ ᱱᱚᱜᱼᱚ ᱱᱚᱝᱠᱟ ᱟᱞᱮ ᱥᱮᱫᱟᱜ ᱫᱚ ᱦᱩᱲᱩ ᱠᱚ ᱵᱤᱞᱤ ᱠᱟᱱᱟ᱾